ᱵᱷᱚᱸᱡᱽ ᱫᱤᱥᱚᱢ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱦᱚᱞᱟ 9 ᱥᱮᱯᱴᱮᱢᱵᱚᱨ 2022 ᱦᱤᱞᱚᱜ ᱨᱟᱥᱢᱤᱛᱯᱩᱨ ᱢᱩᱞᱩᱠ ᱛᱚᱴᱟᱯᱚᱲᱟ ᱯᱤᱲ ᱨᱮ ᱢᱮᱱᱟᱜ ᱵᱤᱥᱥᱚᱱᱟᱛᱷᱯᱩᱨ ᱟᱹᱛᱩ ᱨᱮ ᱢᱤᱫ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱢᱟᱹᱡᱷᱤ ᱯᱟᱨᱜᱟᱱᱟ ᱠᱚᱣᱟᱜ ᱠᱮᱵᱤᱱᱮᱴ ᱩᱰᱷᱟᱹᱣ ᱥᱟᱹᱜᱩᱱ ᱮᱱᱟ᱾ ᱱᱚᱣᱟ ᱢᱟᱹᱡᱷᱤ ᱯᱟᱨᱜᱟᱱᱟ ᱠᱮᱵᱤᱱᱮᱴ ᱩᱰᱷᱟᱹᱣ ᱨᱮ ᱥᱮᱴᱮᱨ ᱠᱚ ᱛᱟᱦᱮᱸ ᱠᱟᱱᱟ ᱵᱟᱞᱮᱥᱚᱨ ᱫᱤᱥᱚᱢ ᱨᱤᱱᱤᱡ ᱯᱟᱨᱜᱟᱱᱟ ᱵᱩᱫᱷᱤᱨᱟᱢ ᱢᱟᱹᱡᱷᱤ, ᱨᱟᱥᱢᱤᱛᱯᱩᱨ ᱢᱩᱞᱩᱠ ᱨᱤᱱ ᱢᱟᱹᱡᱷᱤ ᱡᱷᱩᱡᱷᱟᱹᱨ ᱥᱚᱨᱮᱱ, ᱢᱩᱞᱩᱠ ᱯᱟᱨᱜᱟᱱᱟ ᱨᱩᱯᱟᱹᱭ ᱢᱟᱹᱡᱷᱤ, ᱜᱚᱰᱮᱛ ᱜᱷᱚᱱᱚᱥᱭᱟᱢ ᱢᱩᱨᱢᱩ, ᱯᱟᱨᱟᱱᱤᱠ ᱵᱤᱨᱩ ᱢᱟᱥᱴᱩᱨ, ᱡᱚᱜᱽ ᱢᱟᱹᱡᱷᱤ ᱥᱩᱱᱟᱹᱨᱟᱢ ᱥᱚᱨᱮᱱ, ᱞᱟᱥᱮᱨ ᱦᱟᱛᱟᱝ ᱫᱟᱢᱫᱚᱨ ᱵᱟᱥᱠᱮ ᱮᱢᱟᱱ ᱠᱚ ᱢᱟᱨᱟᱝ ᱯᱮᱲᱟ ᱞᱮᱠᱟᱛᱮ ᱠᱚ ᱥᱮᱴᱮᱨ ᱞᱮᱱᱟ᱾ ᱢᱟ ᱛᱚᱵᱮ ᱩᱱᱠᱩᱣᱟᱜ ᱢᱚᱪᱟ ᱠᱷᱚᱱ ᱵᱟᱨ ᱯᱚᱫ ᱠᱟᱛᱷᱟ ᱵᱚᱱ ᱟᱸᱡᱚᱢᱟ᱾ ᱢᱟᱥᱮ ᱜᱚᱢᱠᱮ, ᱠᱮᱢᱨᱟ ᱨᱮ ᱟᱹᱵᱤᱱᱟᱜ ᱠᱷᱟᱴᱚ ᱢᱟᱪᱷᱟ ᱩᱯᱨᱩᱢ᱾ ᱟᱹᱞᱤᱧᱟᱜ ᱩᱯᱨᱩᱢ ᱦᱩᱭᱩᱜ ᱠᱟᱱᱟ ᱜᱷᱚᱱᱚᱥᱭᱟᱢ ᱢᱩᱨᱢᱩ, ᱟᱹᱛᱩ ᱫᱮᱵᱽᱥᱩᱲ, ᱜᱨᱟᱢ ᱯᱚᱧᱪᱟᱭᱮᱛ ᱦᱚᱸ ᱫᱮᱵᱽᱥᱩᱲ, ᱨᱟᱥᱜᱳᱵᱤᱱᱫᱯᱩᱨ ᱵᱞᱚᱠ, ᱢᱚᱭᱩᱨᱵᱷᱚᱸᱡᱽ ᱰᱤᱥᱴᱤᱠ, ᱩᱰᱤᱥᱟ᱾ ᱟᱨ ᱟᱹᱞᱤᱧᱟᱜ ᱠᱟᱹᱢᱤ ᱦᱚᱨᱟ ᱫᱚ ᱦᱩᱭᱩᱜ ᱠᱟᱱᱟ ᱫᱮᱵᱽᱥᱩᱲ ᱜᱨᱟᱢ ᱯᱚᱧᱪᱟᱭᱮᱛ ᱨᱮ ᱯᱤᱲ ᱯᱟᱨᱜᱟᱱᱟ, ᱟᱨ ᱵᱞᱚᱠ ᱨᱮᱫᱚ ᱞᱤᱧ ᱦᱩᱭᱩᱜ ᱠᱟᱱᱟ ᱱᱤᱡ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱜᱚᱰᱮᱛ ᱵᱟᱵᱟ ᱢᱮᱱᱛᱮ ᱠᱚ ᱪᱷᱟᱹᱴᱭᱟᱹᱨ ᱟᱠᱟᱫ ᱞᱤᱧᱟ ᱱᱤᱡ᱾ ᱛᱮᱦᱮᱧᱟᱜ ᱠᱟᱹᱢᱤ ᱦᱚᱨᱟ ᱫᱚ ᱠᱟᱹᱴᱤᱡ ᱵᱤᱱ ᱞᱟᱹᱭᱟ, ᱢᱟᱱᱮ ᱟᱯᱮ ᱫᱚ ᱚᱠᱟ ᱯᱟᱦᱴᱟ ᱠᱷᱚᱱᱟᱜ, ᱚᱱᱟ ᱠᱟᱹᱢᱤ ᱦᱚᱨᱟ ᱠᱟᱹᱴᱤᱡ ᱵᱤᱱ ᱞᱟᱹᱭᱟ᱾ ᱟᱞᱮ ᱫᱚ ᱛᱮᱦᱮᱧ ᱱᱚᱜᱼᱚᱭ ᱡᱮ ᱵᱤᱥᱥᱚᱱᱟᱛᱷᱯᱩᱨ ᱟᱹᱛᱩ ᱨᱮ ᱛᱚᱴᱟᱯᱟᱲᱟ ᱡᱤᱯᱤ ᱨᱮ ᱡᱟᱦᱟᱸ ᱛᱮᱦᱮᱧᱚᱜ ᱠᱮᱵᱤᱱᱮᱴ ᱞᱮ ᱵᱮᱨᱮᱫ ᱠᱮᱜᱼᱟ, ᱵᱟ ᱢᱟᱹᱡᱷᱤ ᱢᱟᱯᱟᱧᱡᱤ ᱠᱚᱞᱮ ᱥᱚᱪᱮᱛᱚᱱ ᱠᱮᱫ ᱠᱚᱣᱟ, ᱵᱟ ᱢᱟᱹᱡᱷᱤ ᱢᱟᱯᱟᱧᱡᱤ ᱠᱚᱞᱮ ᱪᱤᱨᱜᱟᱹᱞ ᱠᱮᱫ ᱠᱚᱣᱟ, ᱵᱟ ᱢᱟᱹᱡᱷᱤ ᱢᱟᱯᱟᱧᱡᱤ ᱠᱚᱞᱮ ᱩᱰᱷᱟᱹᱣ ᱟᱹᱨᱩ ᱠᱮᱫ ᱠᱚᱣᱟ, ᱡᱟᱦᱟᱸ ᱠᱤ ᱥᱟᱨᱱᱟ ᱫᱷᱚᱨᱚᱢ ᱨᱮᱱᱟᱜ ᱱᱮᱭᱟᱭ ᱱᱮᱢᱟᱪᱟᱨ ᱨᱟᱭᱨᱤᱛ ᱠᱚ ᱟᱞᱚ ᱠᱚ ᱦᱤᱲᱤᱧ ᱢᱟ, ᱡᱮᱢᱚᱱ ᱚᱱᱟ ᱟᱫᱷᱟᱨ ᱛᱮᱜᱮ ᱱᱩᱠᱩ ᱢᱟᱹᱡᱷᱤ ᱢᱟᱯᱟᱧᱡᱤ ᱠᱚ ᱛᱟᱲᱟᱢ ᱢᱟ ᱟᱨ ᱚᱱᱟ ᱫᱚ ᱟᱞᱚ ᱠᱚ ᱵᱟᱹᱜᱤᱭᱟᱜ ᱢᱟ᱾ ᱟᱪᱪᱷᱟ, ᱢᱟᱹᱡᱷᱤ ᱠᱚ ᱟᱵᱚ ᱱᱚᱣᱟ ᱵᱷᱚᱸᱡᱽ ᱫᱤᱥᱚᱢ ᱨᱮ ᱧᱮᱞᱚᱜ ᱠᱟᱱᱟ᱾ ᱫᱮᱠᱷᱚ, ᱱᱩᱠᱩ ᱡᱮ ᱥᱟᱨᱱᱟ ᱢᱟᱹᱡᱷᱤ ᱡᱟᱦᱟᱸᱭ ᱢᱮᱱᱟᱜ ᱠᱚᱣᱟ ᱱᱤᱡ, ᱱᱩᱠᱩ ᱫᱚ ᱱᱚᱣᱟ ᱢᱤᱨᱛᱤᱠᱟ ᱥᱤᱨᱡᱚᱱᱮᱱ ᱦᱤᱞᱳᱜ ᱠᱷᱚᱱ ᱱᱩᱠᱩ ᱢᱟᱹᱡᱷᱤ ᱫᱚ ᱢᱮᱱᱟᱜ ᱠᱚᱣᱟ ᱱᱤᱡ᱾ ᱢᱮᱱᱠᱷᱟᱱ ᱦᱟᱹᱱᱠᱩ ᱢᱟᱹᱡᱷᱤ ᱫᱚ ᱪᱮᱫ ᱠᱚ ᱠᱟᱹᱢᱤ ᱠᱟᱱᱟ? ᱢᱮᱱᱠᱷᱟᱱ ᱱᱩᱠᱩ ᱡᱮ ᱥᱮᱸᱜᱮᱞ ᱢᱟᱹᱡᱷᱤ, ᱵᱚᱱᱚᱵᱟᱥᱤ ᱢᱟᱹᱡᱷᱤ ᱟᱨ ᱵᱟᱝ ᱱᱩᱠᱩ ᱢᱚᱱᱰᱚᱲ ᱢᱟᱹᱡᱷᱤ, ᱱᱩᱠᱩ ᱢᱟᱹᱡᱷᱤ ᱫᱚ ᱱᱚᱣᱟ ᱥᱟᱨᱱᱟ ᱢᱟᱹᱡᱷᱤ ᱠᱚ ᱨᱟᱹᱯᱩᱫ ᱠᱚ ᱨᱮᱱᱟᱜ ᱱᱚᱣᱟ ᱦᱩᱭᱩᱜ ᱠᱟᱱᱟ ᱢᱤᱫᱴᱟᱝ ᱥᱚᱲᱚᱡᱚᱱᱛᱨᱚ ᱵᱟ ᱢᱤᱫᱴᱟᱝ ᱪᱚᱠᱨᱟᱱᱛᱚ ᱠᱟᱱᱟ ᱱᱤᱡ᱾ ᱟᱨ ᱱᱚᱣᱟ ᱵᱮᱵᱚᱥᱛᱷᱟ ᱠᱚ ᱢᱟᱞᱚᱴ ᱞᱟᱜᱟᱫ ᱛᱮ ᱡᱮ ᱱᱩᱠᱩ ᱡᱮ ᱵᱷᱟᱨᱚᱛ ᱵᱚᱨᱥᱚ ᱨᱮ ᱟᱨᱮᱥᱮᱥ ᱢᱮᱱᱛᱮ ᱢᱤᱫᱴᱟᱝ ᱥᱚᱝᱜᱚᱴᱷᱚᱱ ᱵᱟᱠᱚ ᱵᱮᱱᱟᱣ ᱟᱠᱟᱫᱼᱟ ᱱᱤᱡ, ᱟᱨ ᱩᱱᱠᱩ RSS ᱜᱮ ᱠᱚ ᱦᱩᱭᱩᱜ ᱠᱟᱱᱟ ᱚᱱᱟ ᱨᱤᱱ ᱢᱩᱲᱚ ᱫᱩᱣᱟ ᱫᱚ᱾ ᱟᱨ ᱩᱱᱠᱩᱣᱟᱜ ᱫᱤᱥ ᱦᱩᱫᱤᱥ ᱛᱮ ᱟᱨ ᱩᱱᱠᱩᱣᱟᱜ ᱠᱷᱚᱨᱚᱪ ᱛᱮᱜᱮ ᱛᱮᱦᱮᱧ ᱥᱮᱸᱜᱮᱞ ᱢᱟᱹᱡᱷᱤ, ᱵᱚᱱᱚᱵᱟᱥᱤ ᱢᱟᱹᱡᱷᱤ ᱵᱟ ᱢᱚᱱᱰᱚᱞ ᱢᱟᱹᱡᱷᱤ᱾ ᱢᱮᱱᱠᱷᱟᱱ ᱢᱚᱱᱰᱚᱞ ᱢᱟᱹᱡᱷᱤ ᱫᱚ ᱠᱷᱨᱤᱥᱴᱟᱱ ᱯᱟᱦᱴᱟ ᱠᱷᱚᱱ ᱟᱵᱚᱨᱤᱱ, ᱟᱵᱚ ᱜᱟᱛᱟᱠ ᱨᱤᱱ ᱦᱚᱲ ᱡᱟ ᱠᱚ ᱠᱷᱨᱤᱥᱴᱟᱱ ᱟᱠᱟᱱᱟ, ᱩᱱᱠᱩ ᱜᱮ ᱢᱚᱱᱰᱚᱞ ᱢᱟᱹᱡᱷᱤ ᱠᱚ ᱵᱮᱨᱮᱫ ᱟᱠᱟᱫ ᱟᱹᱱᱤᱡ᱾ ᱟᱨ ᱵᱚᱱᱚᱵᱟᱥᱤ ᱢᱟᱹᱡᱷᱤ ᱦᱚᱸ ᱡᱟᱦᱟᱸᱭ ᱟᱵᱚ ᱚᱸᱰᱮ RSS ᱨᱮᱠᱚ ᱢᱮᱢᱵᱟᱨ ᱟᱠᱟᱱᱟ ᱟᱹᱱᱤᱡ, ᱡᱟᱦᱟᱸ ᱠᱤ ᱵᱚᱱᱚᱵᱟᱥᱤ ᱠᱚᱞᱭᱟᱱ ᱟᱥᱨᱚᱢ ᱠᱚ ᱵᱮᱱᱟᱣ ᱟᱠᱟᱫ ᱟᱹᱱᱤᱡ, ᱚᱱᱟ ᱟᱥᱨᱚᱢ ᱠᱷᱚᱱᱟᱜ ᱱᱩᱠᱩ ᱢᱟᱱᱮ ᱵᱚᱱᱚᱵᱟᱥᱤ ᱢᱟᱹᱡᱷᱤ ᱫᱚᱠᱚ ᱵᱮᱨᱮᱫ ᱟᱠᱟᱱᱟ ᱟᱹᱱᱤᱡ᱾ ᱮᱠᱟᱞ ᱜᱚᱢᱠᱮ, ᱩᱱᱠᱩ ᱞᱟᱹᱜᱤᱫ ᱪᱮᱫ ᱟᱯᱮ ᱪᱮᱫ ᱯᱮ ᱥᱟᱯᱲᱟᱜ ᱠᱟᱱᱟ ᱥᱮ ᱵᱟᱝ ᱩᱱᱠᱩ ᱠᱚ ᱵᱤᱨᱩᱫᱷ ᱠᱚ ᱞᱟᱹᱜᱤᱫ? ᱟᱯᱮ ᱢᱟ ᱵᱟᱯᱮ ᱵᱤᱨᱩᱫᱷ ᱠᱚ, ᱩᱱᱠᱩ ᱵᱟᱯᱮ ᱩᱱᱠᱩ ᱵᱤᱨᱩᱫᱷ ᱠᱚᱨᱮᱱᱟᱜ ᱟᱵᱚᱥᱭᱚᱠᱚᱛᱟ ᱵᱟᱹᱱᱩᱜ ᱟᱱᱟ᱾ ᱩᱱᱠᱩ ᱵᱤᱨᱩᱫᱷ ᱨᱮᱱᱟᱜ ᱫᱚ ᱮᱠᱢᱟᱛᱨᱚ ᱦᱚᱨ ᱰᱟᱦᱟᱨ ᱢᱮᱱᱟᱜ, ᱚᱱᱟ ᱦᱩᱭᱩᱜ ᱠᱟᱱᱟ ᱥᱟᱨᱱᱟ ᱫᱷᱚᱨᱚᱢ᱾ ᱟᱨ ᱥᱟᱨᱱᱟ ᱫᱷᱚᱨᱚᱢ ᱨᱤᱱ ᱢᱟᱹᱡᱷᱤ ᱢᱟᱯᱟᱧᱡᱤ ᱡᱩᱫᱤ ᱠᱚ ᱪᱤᱨᱜᱟᱹᱞᱚᱜᱼᱟ, ᱛᱟᱦᱚᱞᱮ ᱱᱩᱠᱩ ᱥᱮᱸᱜᱮᱞ ᱢᱟᱹᱡᱷᱤ ᱟᱨ ᱵᱚᱱᱚᱵᱟᱥᱤ ᱢᱟᱹᱡᱷᱤ ᱟᱨ ᱱᱩᱠᱩ ᱢᱚᱱᱰᱚᱲ ᱢᱟᱹᱡᱷᱤ, ᱱᱩᱠᱩ ᱥᱟᱱᱟᱢ ᱠᱚ ᱢᱟᱞᱚᱴᱚᱜᱼᱟ ᱟᱹᱱᱤᱡ᱾ ᱩᱱᱠᱩ ᱡᱮᱦᱮᱛᱩ ᱱᱩᱠᱩ ᱥᱟᱨᱱᱟ ᱢᱟᱹᱡᱷᱤ ᱜᱮ ᱩᱱᱠᱩ ᱫᱚᱠᱚ ᱯᱩᱭᱞᱩ ᱞᱮᱠᱟᱛᱮ ᱠᱚ ᱪᱷᱟᱹᱴᱭᱟᱹᱨ ᱟᱠᱟᱫ ᱠᱚᱣᱟ ᱟᱹᱱᱤᱡ᱾ ᱟᱨ ᱩᱱᱠᱩ ᱛᱤᱱ ᱡᱚᱦᱚᱜ ᱠᱚ ᱡᱟᱱᱟᱢᱮᱱᱟ, ᱱᱩᱭ ᱥᱟᱨᱱᱟ ᱢᱟᱹᱡᱷᱤ ᱵᱟ ᱥᱟᱶᱛᱟ ᱢᱟᱹᱡᱷᱤ ᱜᱮ ᱩᱱᱠᱩᱣᱟᱜ ᱥᱩᱱᱩᱢ ᱦᱚᱸᱭ ᱥᱮᱯᱮᱧ ᱞᱮᱫᱼᱟ ᱟᱹᱱᱤᱡ᱾ ᱟᱨ ᱩᱱᱠᱩ ᱢᱟᱹᱡᱷᱤ ᱡᱟᱦᱟᱸ ᱱᱤᱛ ᱠᱚ ᱠᱟᱹᱢᱤ ᱠᱟᱱᱟ ᱱᱚᱣᱟ ᱥᱟᱶᱛᱟ ᱨᱮ ᱵᱟ ᱱᱚᱣᱟ ᱥᱚᱢᱟᱡᱽ ᱨᱮ, ᱛᱮᱦᱮᱧ ᱦᱚᱸ ᱱᱩᱠᱩ ᱢᱟᱹᱡᱷᱤᱭᱟᱜ ᱫᱚ ᱥᱚᱝᱵᱤᱫᱷᱟᱱ ᱨᱮ ᱚᱠᱟ 13(3) ᱠᱚ ᱟᱨᱴᱤᱠᱟᱞ ᱨᱮ ᱚᱞ ᱢᱮᱱᱟᱜ ᱛᱟᱠᱚᱣᱟ, ᱟᱨ ᱱᱩᱠᱩ 244(1) ᱫᱷᱟᱨᱟ ᱨᱮᱱᱟᱜ ᱯᱷᱤᱯᱛᱷ ᱥᱤᱰᱩᱞ ᱮᱨᱤᱭᱟ ᱨᱮ ᱱᱩᱠᱩᱣᱟᱜ ᱚᱫᱷᱤᱠᱟᱨ ᱢᱮᱱᱟᱜ ᱛᱟᱠᱚᱣᱟ᱾ ᱢᱮᱱᱠᱷᱟᱱ ᱚᱱᱟ ᱠᱷᱮᱛᱨᱚ ᱨᱮ ᱥᱮᱸᱜᱮᱞ ᱢᱟᱹᱡᱷᱤᱭᱟᱜ ᱪᱮᱫ ᱚᱫᱷᱤᱠᱟᱨ ᱢᱮᱱᱟᱜ ᱛᱟᱭᱟ? ᱚᱱᱟ ᱠᱷᱮᱛᱨᱚ ᱨᱮ ᱵᱚᱱᱚᱵᱟᱥᱤ ᱢᱟᱹᱡᱷᱤᱭᱟᱜ ᱪᱮᱫ ᱚᱫᱷᱤᱠᱟᱨ ᱢᱮᱱᱟᱜ ᱛᱟᱭᱟ? ᱚᱱᱟ ᱠᱷᱮᱛᱨᱚ ᱨᱮ ᱢᱚᱱᱰᱚᱲ ᱢᱟᱹᱡᱷᱤᱭᱟᱜ ᱪᱮᱫ ᱚᱫᱷᱤᱠᱟᱨ ᱢᱮᱱᱟᱜ ᱛᱟᱭᱟ ᱥᱚᱝᱵᱤᱫᱷᱟᱱ ᱨᱮ? ᱟᱹᱰᱤ ᱟᱭᱢᱟ ᱥᱟᱨᱦᱟᱣ᱾ ᱟᱹᱰᱤ ᱟᱹᱰᱤ ᱥᱟᱨᱦᱟᱣ᱾